ᱫᱟᱞᱤᱧ ᱠᱟᱱᱟ᱾ ᱤᱭᱟᱹ, ᱠᱟᱛᱷᱟ ᱟᱸᱡᱚᱢ ᱢᱮ, ᱴᱷᱮᱞᱟ ᱴᱷᱤᱞᱤ ᱦᱟᱱᱛᱮ ᱢᱤᱫ ᱫᱷᱟᱣ, ᱱᱚᱛᱮ ᱢᱤᱫ ᱫᱷᱟᱣ, ᱚᱱᱠᱟ ᱛᱮᱢᱟ ᱩᱱᱤ ᱜᱮ ᱵᱮᱨᱮᱫ᱾ ᱟᱢ ᱜᱮ ᱟᱢ ᱥᱟᱢᱱᱟ ᱜᱮ᱾ ᱪᱚᱞᱚᱧ ᱢᱮᱛᱟᱢ ᱠᱟᱱᱟ᱾ ᱪᱚ, ᱱᱤᱛᱚᱜ ᱪᱚ, ᱦᱟᱱᱛᱮ ᱢᱤᱫ ᱫᱷᱟᱣ᱾ ᱱᱤᱛᱚᱜ ᱫᱚᱞᱟᱝ ᱦᱩᱭ ᱤᱫᱤᱭᱟ, ᱪᱚ᱾ ᱵᱟᱝᱟ, ᱥᱟᱢᱱᱟ ᱛᱮᱫᱚ ᱵᱟᱝᱟ, ᱱᱚᱝᱠᱟ ᱛᱮᱢᱟ ᱪᱚᱞᱚ ᱞᱮᱠᱷᱟᱱ ᱟᱢ ᱱᱚᱛᱮ ᱜᱮᱢ ᱦᱤᱡᱩᱜ ᱠᱟᱱᱟ᱾ ᱯᱟᱹᱪᱷᱞᱟᱹ ᱥᱮᱱ ᱛᱮᱞᱟᱝ ᱪᱚ, ᱪᱚᱞᱚ᱾ ᱪᱚ᱾ No, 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 no. ᱟᱢ ᱫᱚ ᱟᱸᱡᱚᱢ ᱞᱮᱢ ᱥᱮ᱾ ᱛᱤᱱᱟᱹᱜ ᱫᱷᱟᱣᱤᱧ ᱢᱮᱛᱟᱢᱟ? ᱤᱭᱟᱹ, ᱪᱚᱞᱚᱧ ᱞᱟᱹᱭ ᱠᱮᱫ ᱠᱷᱟᱱ ᱫᱚ ᱢᱤᱫ ᱥᱮᱫ ᱞᱟᱝ ᱥᱮᱱᱚᱜᱼᱟ ᱥᱮ? ᱟᱢ ᱢᱤᱫ ᱫᱷᱟᱣᱮᱢ ᱜᱚᱦᱚᱲᱮᱜᱼᱟ, ᱤᱧ ᱢᱤᱫ ᱫᱷᱟᱣ, ᱚᱱᱠᱟ ᱛᱮᱫᱚ ᱟᱸᱡᱚᱢ ᱢᱮ, ᱟᱢ ᱜᱮᱢ ᱞᱟᱹᱭ ᱠᱮᱫ ᱫᱚ, ᱥᱟᱢᱱᱟ ᱦᱟᱱᱛᱮ ᱱᱟᱛᱮ ᱞᱟᱝ ᱥᱟᱢᱱᱟ᱾ ᱚᱱᱟᱛᱮ ᱤᱧ ᱦᱟᱱᱛᱮᱧ ᱥᱟᱢᱱᱟ ᱠᱮᱜᱼᱟ᱾ ᱱᱚᱝᱠᱟ ᱛᱮᱫᱚ ᱵᱟᱞᱟᱝ ᱤᱫᱤ ᱫᱟᱲᱮᱭᱟᱜᱼᱟ, ᱪᱮᱫ ᱞᱟᱝ ᱪᱤᱠᱟᱹᱭᱟ? ᱱᱤᱛᱚᱜ ᱟᱢ, ᱤᱧ ᱢᱤᱫᱴᱤᱡ ᱠᱟᱹᱢᱤ, ᱟᱢ ᱚᱠᱟ ᱥᱮᱫ ᱮᱢ ᱥᱟᱢᱱᱟᱭᱟ ᱞᱟᱹᱭ ᱢᱮ᱾ ᱦᱟᱱᱛᱮᱢ ᱥᱟᱢᱱᱟᱭᱟ ᱥᱮ ᱱᱟᱛᱮᱢ ᱥᱟᱢᱱᱟᱭᱟ ᱞᱟᱹᱭ ᱢᱮ᱾ ᱵᱟᱝᱟ, ᱱᱚᱝᱠᱟ ᱱᱚᱛᱮ ᱥᱚᱢᱟᱱ ᱨᱚᱯᱚᱲ ᱟᱛᱮᱫ ᱞᱟᱝ ᱦᱳᱭ, ᱚᱱᱟᱜᱤᱧ ᱞᱟᱹᱭᱟᱢ ᱠᱟᱱᱟ᱾ ᱦᱮᱸ᱾ ᱚᱠᱟ ᱥᱮᱱ? ᱨᱚᱯᱚᱲ ᱟᱛᱮᱫ᱾ ᱤᱧ ᱫᱚ ᱢᱟᱲᱟᱝ ᱥᱮᱱᱤᱧ ᱥᱟᱢᱱᱟᱭᱟ᱾ ᱦᱮᱸ᱾ ᱤᱧᱟᱹᱜ ᱯᱟᱹᱪᱷᱞᱟᱹ ᱥᱮᱱ ᱥᱟᱢᱱᱟᱭ ᱢᱮ᱾ ᱦᱮᱸ, ᱤᱱᱟᱹ ᱠᱷᱟᱱ ᱫᱚ ᱥᱤᱫᱷᱟᱹ ᱞᱟᱝ ᱥᱤᱫᱷᱟᱹ ᱞᱟᱝ ᱦᱳᱭ᱾ ᱱᱚᱛᱮ ᱞᱟᱝ ᱥᱟᱢᱱᱟᱭᱟ᱾ ᱫᱩᱣᱟᱹᱨ ᱫᱚ ᱱᱚᱛᱮ ᱨᱮ᱾ ᱭᱟ, ᱯᱟᱜᱚᱞ ᱠᱤ? No, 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 no. ᱪᱤᱠᱟᱹᱭᱟ? ᱫᱚᱦᱚᱭ ᱵᱤᱱ, ᱫᱚᱦᱚᱭ ᱵᱤᱱ ᱢᱮᱛᱟ ᱵᱤᱱ ᱠᱟᱱᱟ᱾ ᱱᱚᱰᱮ ᱫᱚ ᱚᱠᱟ ᱛᱮᱵᱤᱱ ᱟᱹᱜᱩ ᱠᱟᱹᱫᱤᱧᱟ? ᱟᱨ ᱱᱚᱰᱮ ᱫᱚ ᱪᱮᱫ ᱠᱷᱟᱹᱛᱤᱨ ᱟᱹᱜᱩ ᱠᱟᱹᱫᱤᱧᱟ? ᱚᱠᱚᱭ ᱠᱚ ᱢᱮᱱᱟᱜ ᱯᱮᱭᱟ? ᱚᱠᱟ ᱨᱮ ᱵᱟᱧᱪᱟᱣ ᱯᱮ, ᱵᱟᱧᱪᱟᱣ ᱠᱟᱹᱧ ᱯᱮ ᱱᱟ᱾ Oh, no! ᱦᱟᱯᱮ, ᱛᱷᱤᱨ᱾ ᱚᱠᱚᱭ ᱠᱚ ᱢᱮᱱᱟᱜ ᱯᱮᱭᱟ? ᱚᱠᱟ ᱠᱚᱨᱮ ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ᱾ ᱚᱠᱟ ᱠᱚᱨᱮ ᱚᱠᱚᱭ ᱠᱚ ᱢᱮᱱᱟᱜ ᱯᱮᱭᱟ? ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ᱾ ᱮᱠᱞᱟ ᱨᱮ ᱠᱩᱲᱤ ᱜᱤᱫᱽᱨᱟᱹ ᱟᱹᱜᱩ ᱠᱟᱛᱮ ᱱᱚᱰᱮ ᱪᱮᱫ ᱵᱮᱱ ᱪᱤᱠᱟᱹᱭ ᱠᱟᱱᱟ? ᱦᱟᱯᱮ, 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 ᱦᱮᱸ᱾ ᱦᱟᱯᱮ, ᱦᱟᱯᱮ, ᱠᱟᱛᱷᱟ ᱟᱸᱡᱚᱢ ᱵᱤᱱ᱾ ᱠᱟᱛᱷᱟ ᱟᱸᱡᱚᱢ, ᱪᱮᱫ ᱠᱟᱛᱷᱟ ᱟᱸᱡᱚᱢ ᱦᱩᱭᱩᱜᱼᱟ? ᱦᱟᱯᱮ, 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 ᱠᱟᱛᱷᱟ ᱟᱸᱡᱚᱢ᱾ ᱱᱚᱣᱟ ᱰᱟᱭᱨᱮᱠᱴ ᱡᱮ ᱦᱮᱡ ᱠᱟᱛᱮ ᱚᱱᱟ ᱥᱚᱰᱚᱱ ᱦᱟᱹᱬᱩ ᱞᱮᱠᱟ ᱫᱚᱱ ᱫᱚ ᱵᱟᱭ ᱴᱷᱤᱠᱚᱜ ᱠᱟᱱᱟ, ᱥᱟᱹᱨᱤ ᱥᱮ? ᱦᱳᱭ, ᱵᱩᱡᱷᱟᱹᱣ ᱞᱮ ᱱᱚᱰᱮ ᱪᱮᱫ ᱪᱤᱠᱟᱹ ᱠᱟᱱᱟ? ᱥᱟᱲᱟ ᱠᱩᱢᱵᱽᱲᱩ, ᱱᱚᱰᱮ ᱵᱤᱱ ᱦᱮᱡ ᱟᱠᱟᱱᱟ, ᱢᱤᱫᱴᱮᱱ ᱠᱩᱲᱤ ᱜᱤᱫᱽᱨᱟᱹ ᱵᱤᱱ ᱟᱹᱜᱩ ᱟᱠᱟᱫᱮᱭᱟ, ᱟᱨᱦᱚᱸ ᱱᱚᱰᱮ ᱞᱮᱠᱪᱟᱨ ᱵᱤᱱ ᱮᱢᱟᱹᱧ ᱠᱟᱱᱟ ᱵᱟᱝ? ᱵᱟᱝᱟ, ᱵᱮᱥ ᱠᱟᱛᱷᱟ ᱜᱮ ᱦᱟᱸᱜ, ᱵᱮᱥ ᱠᱟᱛᱷᱟ ᱜᱮ᱾ ᱨᱟᱱᱚ ᱢᱟᱹᱭ ᱱᱩᱠᱤᱱ ᱮᱢ ᱪᱤᱱᱦᱟᱹᱣ ᱟᱠᱟᱫ ᱠᱤᱱᱟ? ᱵᱟᱝ, ᱤᱧ ᱫᱚ ᱱᱩᱠᱩ ᱪᱤᱱᱦᱟᱹᱣ ᱵᱟᱹᱧ ᱪᱤᱱᱦᱟᱹᱣ ᱟᱠᱟᱫ ᱠᱤᱱᱟ, ᱟᱨ ᱚᱠᱟ ᱛᱮᱠᱤᱱ ᱟᱹᱜᱩ ᱠᱟᱹᱫᱤᱧᱟ ᱚᱱᱟ ᱦᱚᱸ ᱵᱟᱹᱧ ᱵᱟᱲᱟᱭᱟ᱾ ᱵᱚᱫᱢᱟᱥ᱾ ᱦᱟᱯᱮ, ᱦᱟᱯᱮ, ᱟᱨᱮ ᱠᱟᱛᱷᱟ ᱜᱮ ᱵᱟᱹᱵᱤᱱ ᱟᱸᱡᱚᱢᱮᱜᱼᱟ, ᱢᱤᱫᱴᱟᱝ ᱟᱹᱰᱤ ᱤᱢᱯᱚᱨᱴᱮᱱᱴ ᱠᱟᱛᱷᱟ᱾ ᱪᱮᱫ ᱠᱟᱛᱷᱟ ᱢᱟᱥᱮ ᱞᱟᱹᱭ ᱵᱤᱱ? ᱦᱟᱹᱱᱤ ᱠᱷᱟᱱ ᱫᱚ ᱢᱤᱫ ᱫᱷᱟᱣ, ᱤᱧ ᱫᱚ ᱢᱤᱫ ᱫᱷᱟᱣ ᱦᱚᱸ ᱵᱟᱝᱟ, ᱤᱧ ᱦᱚᱸ ᱢᱤᱫ ᱫᱷᱟᱣ ᱛᱤᱧ ᱫᱚᱨᱠᱟᱨ᱾ ᱨᱟᱱᱩ ᱵᱤᱴᱤ, ᱱᱩᱭ ᱪᱮᱫ ᱮ ᱞᱟᱹᱭᱮᱜᱼᱟ? ᱩᱱᱤ ᱥᱟᱞᱟᱜ ᱯᱟᱞᱮᱱ ᱥᱟᱹᱜᱟᱹᱭ ᱢᱮᱱᱟᱜ ᱛᱟᱢᱟ? ᱵᱟᱝᱟ, ᱵᱟᱝᱟ, ᱤᱧ ᱫᱚ ᱚᱠᱚᱭ ᱥᱟᱞᱟᱜ ᱥᱟᱹᱜᱟᱹᱭ ᱜᱮ ᱵᱟᱹᱱᱩᱜ ᱛᱤᱧᱟ᱾ ᱟᱨ ᱪᱤᱱᱦᱟᱹᱣ ᱦᱚᱸ ᱵᱟᱹᱧ ᱪᱤᱱᱦᱟᱹᱣ ᱠᱟᱜ ᱠᱤᱱᱟ ᱱᱩᱠᱤᱱ ᱫᱚ᱾ ᱪᱮᱫ ᱢᱤᱫ ᱫᱷᱟᱣ, ᱪᱮᱫ ᱮᱢ ᱞᱟᱹᱭᱮᱜᱼᱟ ᱢᱤᱫ ᱫᱷᱟᱣ, ᱢᱤᱫ ᱫᱷᱟᱣ? ᱢᱤᱫ ᱫᱷᱟᱣ ᱢᱮᱱᱫᱚ, ᱢᱤᱫ ᱫᱷᱟᱣ ᱞᱟᱹᱭᱟᱭ ᱢᱮ, ᱥᱮ ᱤᱧᱤᱧ ᱞᱟᱹᱭᱟ? ᱟᱯᱮ, ᱤᱧ ᱢᱤᱫ ᱫᱷᱟᱣ ᱮᱢᱟᱫᱤᱧᱟ, ᱩᱱᱤ ᱦᱚᱸ ᱠᱷᱚᱡᱚᱜ ᱠᱟᱱᱟ ᱢᱤᱫ ᱫᱷᱟᱣ᱾ ᱨᱟᱱᱩ ᱢᱟᱹᱭ, ᱩᱱᱤ ᱪᱮᱫ ᱮᱢ ᱮᱢᱟ ᱠᱟᱣᱫᱮᱭᱟ? ᱪᱮᱫ ᱦᱚᱸ ᱵᱟᱹᱧ ᱮᱢ ᱠᱟᱫᱮᱭᱟ ᱤᱧ ᱫᱚ᱾ ᱢᱟᱱᱮ, ᱪᱮᱫ ᱵᱮᱥ ᱴᱷᱤᱠ ᱵᱩᱡᱷᱟᱹᱣ, ᱵᱩᱡᱷᱟᱹᱣ, ᱵᱩᱡᱷᱟᱹᱣ᱾ ᱢᱤᱫ ᱫᱷᱟᱣ, ᱦᱮᱸ? ᱟᱹᱞᱤᱧ ᱫᱚ ᱦᱩᱭᱩᱜ ᱠᱟᱱᱟᱞᱤᱧ ᱱᱚᱣᱟ ᱮᱨᱤᱭᱟ ᱨᱮᱱ, ᱢᱟᱱᱮ, ᱪᱮᱫ ᱞᱤᱧ ᱞᱟᱹᱭᱟ? ᱢᱟᱱᱮ, ᱰᱚᱱ, ᱵᱩᱡᱷᱟᱹᱣ ᱥᱮ? ᱰᱚᱱ, ᱦᱳᱭ᱾ ᱰᱚᱱ ᱠᱟᱱᱟᱞᱤᱧ᱾ ᱱᱩᱠᱤᱱ ᱰᱚᱱ ᱠᱟᱱᱟ ᱠᱤᱱ᱾ ᱦᱮᱱᱟ ᱦᱚᱨ ᱨᱮᱠᱤᱱ ᱧᱟᱢ ᱞᱮᱫ ᱛᱮᱠᱤᱱ ᱦᱚᱭᱨᱟᱱᱤᱧ ᱠᱟᱱ ᱛᱟᱦᱮᱸᱫᱼᱟ᱾ ᱰᱟᱹᱱ ᱫᱚ ᱵᱟᱝ ᱠᱟᱱᱟᱞᱤᱧ᱾ ᱰᱚᱱ, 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 ᱰᱚᱱ᱾ ᱰᱟᱹᱱ ᱫᱚ ᱦᱚᱸ, ᱦᱚᱸ, ᱵᱩᱡᱷᱟᱹᱣ ᱠᱮᱫ, ᱢᱟ ᱞᱟᱹᱭ ᱵᱤᱱ ᱪᱮᱫ ᱛᱟᱵᱤᱱ ᱯᱨᱚᱵᱞᱮᱢ? ᱰᱟᱹᱱ ᱱᱤᱛ ᱵᱟᱭ ᱵᱩᱡᱷᱟᱹᱣ ᱫᱟᱲᱮᱭᱟᱜ ᱠᱟᱱᱟ᱾ ᱚᱸᱰᱮ ᱵᱩᱡᱷᱟᱹᱣ, ᱦᱚᱸ᱾ ᱚᱸᱰᱮ ᱦᱟᱸᱜ ᱞᱤᱧ ᱠᱟᱹᱴᱤᱡ ᱞᱤᱧ ᱜᱷᱮᱨᱟᱣ ᱧᱚᱜ ᱞᱮᱫᱮᱭᱟ᱾ ᱴᱷᱟᱭ ᱢᱟᱹᱨᱤ ᱱᱩᱭ ᱫᱚᱭ ᱛᱷᱟᱯᱟ ᱠᱮᱫᱮᱭᱟ᱾ ᱦᱚᱸ᱾ ᱱᱩᱭ ᱛᱷᱟᱯᱟ ᱠᱮᱫᱮᱭᱟ ᱡᱚᱠᱷᱚᱱ, ᱩᱱᱤ ᱛᱷᱟᱯᱟ ᱠᱮᱫᱮ ᱠᱷᱟᱱ ᱱᱩᱭ ᱫᱚ ᱠᱷᱩᱵ ᱠᱩᱥᱤ ᱵᱩᱡᱷᱟᱹᱣ ᱠᱮᱜᱼᱟᱭ, ᱠᱷᱩᱵ ᱨᱟᱹᱥᱠᱟᱹᱭ ᱵᱩᱡᱷᱟᱹᱣ ᱠᱮᱜᱼᱟ᱾ ᱤᱧ ᱫᱚ ᱵᱟᱠᱚ ᱛᱷᱟᱯᱟ ᱞᱤᱫᱤᱧᱟ᱾ ᱤᱧ ᱫᱚ ᱯᱩᱨᱟᱹ ᱮᱠᱞᱟ ᱴᱩᱣᱟᱹᱨ ᱜᱤᱫᱽᱨᱟᱹ ᱞᱮᱠᱟ ᱠᱚ ᱵᱟᱹᱜᱤ ᱛᱷᱤᱨᱚᱜ ᱢᱮᱭᱟ᱾ ᱦᱚᱲ ᱫᱚᱠᱚ ᱫᱟᱞ ᱞᱮᱠᱚ ᱠᱷᱟᱱ ᱠᱚ ᱨᱟᱜᱟ, ᱟᱢ ᱫᱚ ᱵᱤᱱᱟᱹ ᱫᱟᱞ ᱛᱮᱢ ᱨᱟᱜᱮᱜᱼᱟ ᱪᱮᱫ ᱭᱟ? ᱢᱟᱱᱮ ᱤᱧ ᱫᱚ ᱵᱟᱠᱚ ᱛᱷᱟᱯᱟ ᱞᱤᱫᱤᱧᱟ, ᱢᱟᱱᱮ ᱩᱱᱤ ᱫᱚᱠᱚ ᱛᱷᱟᱯᱟ ᱠᱮᱫᱮᱭᱟ, ᱤᱧ ᱫᱚ ᱵᱟᱠᱚ ᱛᱷᱟᱯᱟ ᱞᱤᱫᱤᱧᱟ᱾ ᱤᱧ ᱫᱚ ᱪᱮᱫ ᱱᱩᱱᱟᱹᱜ ᱤᱧ ᱵᱟᱹᱲᱤᱡᱼᱟ? ᱤᱧ ᱫᱚ ᱱᱩᱱᱟᱹᱜ ᱤᱧ ᱵᱷᱩᱞᱤᱧ ᱠᱟᱹᱢᱤ ᱠᱟᱜᱼᱟ? ᱤᱧ ᱪᱮᱫᱟᱜ ᱵᱟᱠᱚ ᱛᱷᱟᱯᱟ ᱞᱤᱫᱤᱧᱟ ᱚᱱᱟ ᱢᱤᱫᱴᱟᱝ ᱛᱷᱟᱯᱟ ᱵᱟᱠᱷᱨᱟ? ᱪᱮᱫᱟᱜ ᱵᱟᱠᱚ ᱛᱷᱟᱯᱟ ᱞᱮᱫ ᱢᱮᱭᱟ ᱚᱱᱟ ᱛᱮᱢ ᱟᱹᱲᱤᱥᱚᱜ ᱠᱟᱱᱟ? ᱦᱳᱭ, ᱚᱱᱟ ᱢᱤᱫ ᱫᱷᱟᱣ ᱛᱷᱟᱯᱟ ᱵᱟᱠᱷᱨᱟ ᱞᱤᱧ ᱱᱩᱭ ᱞᱤᱧ ᱠᱤᱰᱱᱟᱯ ᱟᱹᱜᱩ ᱠᱟᱫᱮᱭᱟ ᱱᱚᱰᱮ᱾ ᱤᱱᱟᱹᱜᱮ ᱠᱟᱛᱷᱟ ᱫᱚ, ᱠᱷᱟᱹᱞᱤ ᱵᱟᱝ ᱵᱩᱡᱷᱟᱹᱣ ᱠᱟᱛᱮ ᱠᱷᱟᱹᱞᱤ ᱵᱷᱟᱴ ᱵᱷᱩᱴ ᱵᱤᱱ ᱫᱟᱞ ᱤᱫᱤᱭᱮᱫ ᱞᱤᱧᱟ, ᱚᱱᱠᱟ ᱫᱚ ᱵᱟᱭ ᱴᱷᱤᱠ ᱠᱟᱱᱟ᱾ ᱟᱹᱞᱤᱧᱟᱜ ᱠᱩᱲᱟᱹᱭ ᱮᱢ ᱠᱟᱜ ᱛᱟᱹᱞᱤᱧ ᱵᱤᱱ, ᱟᱹᱞᱤᱧ ᱞᱤᱧ ᱥᱮᱱ ᱡᱚᱝᱟ᱾ ᱟᱪᱪᱷᱟ, ᱤᱧᱤᱧ ᱛᱷᱟᱯᱟ ᱠᱮᱫ ᱵᱤᱱ ᱫᱚ᱾ ᱚᱱᱟ ᱛᱷᱟᱯᱟ ᱨᱮᱫᱚ ᱯᱷᱤᱞᱤᱝᱥ ᱵᱟᱹᱱᱩᱜᱼᱟ᱾ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱢᱤᱫᱴᱟᱝ ᱠᱚᱲᱟ ᱛᱷᱟᱯᱟ ᱠᱩᱲᱤ ᱛᱷᱟᱯᱟ ᱵᱷᱮᱜᱟᱨ ᱜᱮᱭᱟ᱾ ᱱᱩᱭ ᱫᱚ ᱱᱩᱭᱮ ᱛᱷᱟᱯᱟ ᱞᱮᱫᱮᱭᱟ ᱥᱮ, ᱤᱧ ᱦᱚᱸ ᱱᱩᱭ ᱛᱷᱟᱯᱟ ᱫᱚᱨᱠᱟᱨ᱾ ᱚᱦᱚ, ᱤᱧᱤᱧ ᱵᱷᱟᱹᱵᱤᱭᱮᱫ ᱛᱟᱦᱮᱸ ᱯᱟᱞᱮ ᱱᱩᱭ ᱠᱩᱲᱤ ᱜᱤᱫᱽᱨᱟᱹ ᱮᱠᱞᱟ ᱨᱮ ᱟᱹᱜᱩ ᱠᱟᱛᱮ ᱱᱟᱦᱟᱜ ᱪᱮᱫ ᱵᱮᱵᱟᱹᱲᱤᱡ ᱵᱤᱱ ᱠᱟᱹᱢᱤᱭᱟ ᱯᱟᱞᱮ᱾ ᱵᱟᱝᱟ, ᱱᱚᱣᱟ ᱛᱷᱟᱯᱟ ᱵᱟᱹᱲᱤᱡ ᱜᱮ ᱠᱟᱹᱢᱤ ᱫᱚ, ᱮᱴᱟᱜ ᱵᱟᱹᱲᱤᱡ ᱠᱟᱹᱢᱤ ᱫᱚ ᱵᱟᱝᱟ, ᱱᱚᱣᱟ ᱛᱷᱟᱯᱟ ᱵᱟᱹᱲᱤᱡ ᱜᱮ᱾ ᱚᱦᱚ, ᱚᱱᱟ ᱠᱟᱛᱷᱟ᱾ ᱦᱳᱭ᱾ ᱨᱟᱱᱚ ᱵᱤᱴᱤ, ᱛᱷᱟᱯᱟ ᱠᱤᱱ ᱢᱮᱥᱮ᱾ ᱦᱳᱭ, ᱦᱳᱭ, ᱦᱳᱭ᱾ ᱛᱷᱟᱯᱟ ᱵᱟᱠᱷᱨᱟ ᱜᱮ ᱱᱩᱱᱟᱹᱜ ᱦᱳᱭ, ᱦᱳᱭ, ᱛᱷᱟᱯᱟ, ᱛᱷᱟᱯᱟ᱾ ᱟᱹᱵᱤᱱ ᱫᱚ ᱵᱟᱹᱧ ᱵᱟᱹᱜᱤᱭᱟᱵᱤᱱᱟ᱾ ᱢᱟ ᱛᱷᱟᱯᱟ᱾ ᱦᱟᱯᱮ, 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 ᱟᱸᱡᱚᱢ ᱵᱤᱱ᱾ ᱩᱱᱤ ᱠᱷᱟᱱ ᱫᱚ ᱵᱟᱨ ᱫᱮᱠᱷᱟ ᱵᱤᱱ ᱛᱷᱟᱯᱟ ᱠᱮᱫᱮᱭᱟ, ᱟᱨ ᱤᱧ ᱠᱷᱟᱱ ᱫᱚ ᱢᱤᱫ ᱫᱮᱠᱷᱟ᱾ ᱢᱟ ᱟᱹᱰᱤ ᱨᱟᱹᱥᱠᱟᱹᱧ ᱵᱩᱡᱷᱟᱹᱣ᱾ ᱦᱮᱸ? ᱯᱮ ᱫᱷᱟᱣ? ᱩᱱᱤ ᱫᱚ ᱯᱮ ᱫᱷᱟᱣ᱾ ᱤᱧ ᱠᱷᱟᱱ ᱫᱚ ᱵᱟᱨ ᱫᱷᱟᱣ, ᱩᱱᱤ ᱫᱚ ᱯᱮ ᱫᱷᱟᱣ᱾ ᱵᱟᱝᱟ, ᱵᱟᱝᱟ, ᱤᱧ ᱦᱚᱸ ᱟᱨᱦᱚᱸ ᱟᱡ ᱥᱚᱢᱟᱱ, ᱟᱡ ᱥᱚᱢᱟᱱ᱾ ᱤᱧ ᱦᱟᱯᱮ, ᱦᱟᱯᱮ, ᱩᱱᱤ ᱫᱚ ᱛᱷᱟᱯᱟ ᱠᱮᱫᱮ, ᱤᱧ ᱯᱟᱹᱨᱤ, ᱤᱧ ᱯᱟᱹᱨᱤ, ᱤᱧ ᱯᱟᱹᱨᱤ᱾ ᱩᱱᱤ ᱵᱟᱹᱲᱛᱤ ᱤᱧ᱾ ᱩᱱᱤ ᱠᱷᱟᱱ ᱫᱚ ᱵᱟᱹᱲᱛᱤ ᱠᱮᱫᱟ, ᱤᱧ ᱯᱟᱹᱨᱤ᱾ ᱨᱟᱹᱥᱠᱟᱹᱧ ᱵᱩᱡᱷᱟᱹᱣ ᱠᱮᱫᱟ᱾ ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟ᱾ ᱟᱞᱟᱝ ᱦᱚᱸ ᱠᱟᱹᱴᱤᱡ ᱞᱟᱝ ᱫᱩᱲᱩᱵ ᱡᱤᱨᱟᱹᱜᱼᱟ ᱥᱮ? ᱫᱩᱲᱩᱵ ᱡᱤᱨᱟᱹᱜ, ᱛᱷᱟᱯᱟ, ᱛᱷᱟᱯᱟ᱾ ᱟᱹᱰᱤ ᱚᱡᱚᱵ ᱦᱚᱲ ᱫᱚᱭᱟ ᱱᱩᱠᱤᱱ ᱢᱟ᱾ ᱞᱟᱸᱜᱟ ᱪᱟᱵᱟᱭᱮᱱᱟ᱾ ᱡᱤᱵᱚᱱ ᱨᱮ ᱯᱷᱟᱥᱴ ᱴᱟᱭᱤᱢ ᱱᱚᱝᱠᱟᱱ ᱠᱚᱲᱟᱧ ᱧᱮᱞᱮᱫ ᱠᱚᱣᱟ᱾ ᱦᱚᱲ ᱫᱚ ᱫᱟᱞ ᱵᱚᱛᱚᱨ ᱛᱮᱠᱚ ᱧᱤᱨ ᱡᱚᱝ ᱠᱷᱟᱱ, ᱱᱩᱠᱤᱱ ᱢᱟ ᱫᱟᱞᱮᱫ ᱠᱤᱱ ᱠᱷᱟᱱ ᱢᱟᱠᱤᱱ ᱞᱟᱸᱫᱟᱭᱮᱫ ᱫᱚᱭᱟ᱾